ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱡᱷᱟᱲᱠᱷᱚᱸᱰ ᱯᱚᱱᱚᱛ ᱪᱟᱠᱩᱞᱤᱭᱟ ᱨᱮᱞ ᱥᱴᱮᱥᱚᱱ ᱨᱮᱭᱟᱜ ᱧᱩᱛᱩᱢ ᱚᱞᱪᱤᱠᱤ ᱛᱮ ᱚᱞ ᱟᱹᱨᱩ ᱯᱷᱮᱨᱟᱣ ᱦᱩᱭᱮᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱟᱠᱩᱞᱤᱭᱟ ᱵᱞᱚᱠ ᱟᱫᱷᱤᱠᱟᱨᱤᱠ ᱴᱷᱮᱱ ᱛᱩᱨᱩᱭ ᱫᱚᱯᱷᱟ ᱫᱟᱹᱵᱤ ᱥᱟᱛᱟᱢ ᱠᱚ ᱪᱟᱞ ᱟᱫᱮᱭᱟ᱾ ᱫᱟᱜ ᱟᱱᱟᱴ ᱠᱷᱟᱹᱛᱤᱨ ᱦᱚᱲ ᱦᱚᱯᱚᱱ ᱠᱚ ᱦᱟᱞᱮ ᱰᱟᱞᱮ᱾ ᱵᱳᱣᱟᱨᱮᱡᱚᱲ ᱡᱤᱨᱞᱤ ᱟᱛᱳ ᱨᱮ ᱯᱷᱩᱴᱵᱚᱞ ᱠᱷᱮᱞᱳᱰ ᱟᱨ ᱞᱟᱜᱽᱬᱮ ᱮᱱᱮᱡ ᱦᱮᱯᱨᱟᱣ ᱦᱩᱭ ᱥᱟᱹᱛ ᱮᱱᱟ᱾ All India Santali Writers Association ᱟᱨ ᱪᱟᱠᱩᱞᱤᱭᱟ ᱵᱞᱚᱠ ᱡᱟᱦᱮᱨ ᱜᱟᱲ ᱠᱚᱢᱤᱴᱤ ᱯᱟᱦᱴᱟ ᱠᱷᱚᱱ ᱫᱟᱹᱵᱤ ᱛᱟᱦᱮᱸ ᱠᱟᱱᱟ ᱛᱟᱠᱩᱣᱟ ᱡᱷᱟᱲᱠᱷᱚᱸᱰ ᱨᱮᱱᱟᱜ ᱡᱚᱛᱚ ᱥᱴᱮᱥᱚᱱ ᱠᱚᱨᱮ ᱚᱞᱪᱤᱠᱤ ᱛᱮ ᱥᱟᱭᱤᱱᱵᱳᱨᱰ ᱚᱞ ᱨᱮᱱᱟᱜ᱾ ᱠᱟᱛᱷᱟ ᱞᱮᱠᱟ ᱛᱮᱜᱮ ᱨᱮᱞ ᱠᱚᱨᱛᱨᱤᱯᱚᱠᱠᱷᱚ ᱪᱟᱠᱩᱞᱤᱭᱟ ᱥᱴᱮᱥᱚᱱ ᱢᱟᱥᱴᱟᱨ ᱚᱞᱪᱤᱠᱤ ᱛᱮ ᱥᱴᱮᱥᱚᱱ ᱨᱮᱱᱟᱜ ᱧᱩᱛᱩᱢ ᱚᱞ ᱦᱚᱪᱚ ᱠᱮᱫᱟ᱾ ᱚᱞ ᱧᱮᱞ ᱪᱷᱚᱴ ᱟᱹᱰᱤ ᱜᱚᱨᱚᱵ ᱜᱮ ᱟᱴᱠᱟᱨ ᱞᱮᱱ ᱜᱮᱭᱟ᱾ ᱡᱚᱢ ᱵᱟᱝ ᱧᱟᱢ ᱜᱤᱫᱟᱹᱨ ᱞᱮᱠᱟ ᱧᱮᱞᱚᱜ ᱠᱟᱱ ᱛᱟᱦᱮᱸ, ᱢᱮᱱᱫᱚ ᱡᱚᱛᱷᱟᱛ ᱥᱟᱺᱦᱤᱡ ᱚᱞ ᱵᱟᱝ ᱧᱮᱞᱚᱜ ᱠᱟᱱ ᱛᱟᱦᱮᱸ᱾ All India Santali Writers Association ᱟᱨ ᱪᱟᱠᱩᱞᱤᱭᱟ ᱵᱞᱚᱠ ᱡᱟᱦᱮᱨ ᱜᱟᱲ ᱠᱚᱢᱤᱴᱤ ᱟᱨᱦᱚᱸ ᱥᱴᱮᱥᱚᱱ ᱢᱟᱥᱴᱟᱨ ᱴᱷᱮᱱ ᱪᱟᱞᱟᱣ ᱮᱱᱛᱮ ᱞᱟᱹᱭ ᱟᱫᱮ ᱠᱷᱟᱱ 19 ᱯᱷᱮᱵᱽᱨᱩᱣᱟᱨᱤ ᱦᱤᱞᱳᱜ ᱠᱷᱚᱱ ᱚᱞ ᱟᱹᱨᱩ ᱨᱮᱱᱟᱜ ᱠᱟᱹᱢᱤ ᱮᱛᱚᱦᱚᱵ ᱟᱠᱟᱱᱟ᱾ ᱱᱤᱛᱚᱜ ᱡᱷᱟᱲᱠᱷᱚᱸᱰ ᱯᱚᱱᱚᱛ ᱯᱩᱨᱵᱚ ᱥᱤᱝᱵᱷᱩᱢ ᱪᱟᱠᱩᱞᱤᱭᱟ ᱵᱞᱚᱠ ᱪᱟᱠᱩᱞᱤᱭᱟ ᱥᱴᱮᱥᱚᱱ ᱨᱮᱱᱟᱜ ᱠᱟᱹᱢᱤ All India Santali Writers Association ᱟᱨ ᱪᱟᱠᱩᱞᱤᱭᱟ ᱵᱞᱚᱠ ᱡᱟᱦᱮᱨ ᱜᱟᱲ ᱠᱚᱢᱤᱴᱤ ᱛᱟᱦᱮᱸ ᱠᱟᱛᱮ ᱢᱟᱨᱮ ᱚᱞ ᱢᱩᱪᱷᱟᱹᱣ ᱠᱟᱛᱮ ᱫᱚᱥᱟᱨ ᱠᱟᱨᱛᱮ ᱟᱨᱦᱚᱸ ᱪᱤᱠᱤ ᱵᱟᱲᱟᱭᱟᱱ ᱯᱮᱱᱴᱟᱨ ᱠᱚ ᱟᱛᱮ ᱚᱞ ᱨᱮᱱᱟᱜ ᱠᱟᱹᱢᱤ ᱦᱚᱨᱟ ᱪᱟᱞᱟᱜ ᱠᱟᱱᱟ᱾ ᱥᱴᱮᱥᱚᱱ ᱨᱮ ᱟᱬᱜᱚᱱ ᱠᱟᱱ ᱟᱨ ᱪᱟᱞᱟᱜ ᱠᱟᱱ ᱡᱚᱛᱚ ᱦᱚᱲ ᱟᱹᱰᱤ ᱜᱚᱨᱚᱵ ᱟᱨ ᱨᱟᱹᱥᱠᱟᱹ ᱠᱚ ᱟᱴᱠᱟᱨ ᱮᱫᱟ᱾ ᱪᱟᱠᱩᱞᱤᱭᱟ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱤᱧ ᱫᱚ ᱢᱟᱱᱤᱠ ᱦᱟᱸᱥᱫᱟ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱷᱟᱲᱠᱷᱚᱸᱰ ᱪᱟᱸᱜᱟ ᱨᱤᱱᱤᱡ ᱯᱟᱨᱥᱮᱛ᱾ ᱡᱮ ᱛᱮᱦᱮᱧ ᱧᱮᱞ ᱨᱮ ᱟᱯᱮ ᱜᱮ ᱚᱞ ᱯᱮ ᱪᱷᱩᱴᱟᱹᱣ ᱟᱠᱟᱱᱟ ᱱᱚᱣᱟ ᱥᱴᱮᱥᱚᱱ ᱵᱳᱨᱰ ᱨᱮ, ᱱᱚᱣᱟ ᱵᱟᱠᱷᱨᱟ ᱛᱮ ᱪᱮᱫ ᱯᱮ ᱞᱟᱹᱭᱟ? ᱦᱮᱸ, ᱱᱚᱰᱮ ᱢᱟᱲᱟᱝ ᱛᱮ ᱪᱤᱠᱤ ᱛᱮᱠᱚ ᱚᱞ ᱞᱮᱫ ᱛᱟᱦᱮᱸᱫ ᱱᱚᱣᱟ ᱥᱴᱮᱥᱚᱱ ᱨᱮᱱᱟᱜ ᱧᱩᱛᱩᱢ ᱠᱚ, ᱢᱮᱱᱠᱷᱟᱱ ᱚᱱᱟ ᱵᱮᱥ ᱛᱮ ᱢᱚᱡᱽ ᱛᱮ ᱵᱟᱠᱚ ᱚᱞ ᱟᱠᱟᱫ ᱠᱷᱟᱹᱛᱤᱨ ᱟᱞᱮ ᱱᱚᱰᱮᱱᱤᱡ ᱡᱟᱦᱟᱸᱭ ᱥᱴᱮᱥᱚᱱ ᱥᱩᱯᱟᱨᱤᱱᱴᱮᱱᱰᱮᱱᱴ ᱛᱟᱦᱮᱸ ᱠᱟᱱᱟ, ᱩᱱᱤ ᱞᱮ ᱵᱟᱲᱟᱭ ᱦᱚᱪᱚ ᱠᱮᱫᱮᱭᱟ ᱡᱮ ᱱᱚᱣᱟ ᱚᱞ ᱠᱚ ᱵᱟᱝ ᱴᱷᱤᱠ ᱦᱩᱭ ᱟᱠᱟᱱᱟ, ᱚᱱᱟᱛᱮ ᱱᱚᱣᱟ ᱫᱚ ᱚᱞ ᱟᱹᱨᱩ ᱞᱟᱹᱠᱛᱤ ᱠᱟᱱᱟ᱾ ᱟᱫᱚ ᱟᱠᱚ ᱴᱷᱮᱱ ᱥᱴᱟᱯ ᱵᱟᱹᱱᱩᱜ ᱠᱚ ᱠᱷᱟᱹᱛᱤᱨ ᱛᱮ ᱟᱞᱮ ᱯᱟᱦᱴᱟ ᱥᱮᱫ ᱠᱷᱚᱱᱟᱜ ᱜᱮ ᱱᱩᱠᱩ ᱯᱮᱱᱴᱟᱨ ᱧᱟᱢ ᱠᱟᱛᱮ ᱟᱨ ᱩᱱᱤᱭᱟᱜ ᱚᱛᱷᱚᱨᱤᱴᱤ ᱦᱟᱛᱟᱣ ᱠᱟᱛᱮ ᱱᱚᱣᱟ ᱟᱨᱚ ᱞᱮ ᱚᱞ ᱟᱹᱨᱩ ᱦᱚᱪᱚᱭᱮᱫᱼᱟ᱾ ᱟᱪᱪᱷᱟ, ᱱᱚᱰᱮ ᱫᱚ ᱠᱟᱹᱣᱰᱤ ᱜᱚᱲᱚ ᱫᱚ ᱨᱮᱞᱣᱮ ᱜᱮ ᱮᱢᱚᱜ ᱠᱟᱱᱟᱭ? ᱵᱟᱝ, ᱱᱚᱣᱟ ᱤᱫᱤ ᱠᱟᱛᱮ ᱫᱚ ᱨᱮᱞᱣᱮ ᱫᱚ ᱵᱟᱭ ᱮᱢᱚᱜᱼᱟ᱾ ᱱᱚᱣᱟ ᱫᱚ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱷᱟᱲᱠᱷᱚᱸᱰ ᱪᱟᱸᱜᱟ ᱟᱨ ᱱᱚᱣᱟ ᱪᱟᱠᱩᱞᱤᱭᱟᱹ ᱡᱟᱦᱮᱨᱜᱟᱲ ᱠᱩᱢᱩᱴ ᱨᱮᱱ ᱯᱟᱦᱴᱟ ᱠᱷᱚᱱᱟᱜ ᱜᱮ ᱦᱟᱸᱜ ᱱᱩᱠᱩ ᱫᱚ ᱮᱢ ᱦᱩᱭᱩᱜᱼᱟ᱾ ᱱᱚᱣᱟ ᱯᱟᱦᱴᱟ ᱥᱮᱫ ᱠᱷᱚᱱ ᱨᱮᱞ ᱥᱚᱨᱠᱟᱨ ᱢᱤᱫᱴᱤᱡ ᱵᱮᱭᱟᱭ ᱛᱚ, ᱱᱚᱣᱟ ᱵᱟᱠᱷᱨᱟ ᱛᱮ ᱠᱤ ᱟᱯᱮ ᱜᱟᱞᱢᱟᱨᱟᱣ ᱞᱮᱫᱟ ᱯᱮ? ᱦᱮᱸ, ᱱᱚᱣᱟ ᱤᱫᱤ ᱠᱟᱛᱮ ᱜᱟᱞᱢᱟᱨᱟᱣ ᱦᱩᱭ ᱞᱮᱱᱟ᱾ ᱩᱱᱤ ᱟᱠᱚ ᱰᱤᱯᱟᱨᱴᱢᱮᱱᱴᱟᱞ ᱯᱟᱦᱴᱟ ᱥᱮᱫ ᱠᱚ ᱚᱞ ᱦᱚᱪᱚ ᱞᱮᱜᱼᱟ, ᱢᱮᱱᱠᱷᱟᱱ ᱩᱱᱠᱩ ᱡᱟᱦᱟᱸ ᱯᱮᱱᱴᱟᱨ ᱢᱮᱱᱟᱜ ᱠᱚ ᱛᱟᱠᱚᱣᱟ, ᱩᱱᱠᱩ ᱪᱤᱠᱤ ᱵᱟᱝ ᱠᱚ ᱵᱟᱲᱟᱭᱟ ᱟᱨ ᱚᱱᱟ ᱪᱤᱠᱟᱹᱛᱮ ᱱᱟᱯᱟᱭ ᱛᱮ ᱵᱟᱠᱚ ᱚᱞ ᱞᱮᱫ ᱠᱷᱟᱹᱛᱤᱨ ᱜᱮ ᱱᱚᱣᱟ ᱫᱚ ᱟᱨᱚ ᱫᱚᱦᱲᱟ ᱛᱮ ᱚᱞ ᱟᱹᱨᱩ ᱦᱩᱭᱩᱜ ᱠᱟᱱᱟ᱾ ᱟᱪᱪᱷᱟ, ᱱᱚᱣᱟ ᱜᱮ ᱠᱤ ᱯᱳᱭᱞᱳ ᱚᱞ ᱛᱟᱯᱮ ᱡᱷᱟᱲᱠᱷᱚᱸᱰ ᱨᱮᱱᱟᱜ? ᱦᱮᱸ, ᱡᱷᱟᱲᱠᱷᱚᱸᱰ ᱨᱮᱱᱟᱜ ᱫᱚ ᱟᱨ ᱢᱤᱫᱴᱟᱝ ᱥᱴᱮᱥᱚᱱ ᱞᱮᱠᱟᱛᱮ ᱱᱚᱣᱟ ᱦᱚᱞᱴ ᱢᱮᱱᱟᱜᱼᱟ, ᱚᱱᱟ ᱫᱚ ᱠᱟᱱᱤᱢᱩᱦᱞᱤ, ᱚᱸᱰᱮ ᱚᱞ ᱟᱠᱟᱱᱟ, ᱠᱤᱱᱛᱩ ᱥᱴᱮᱥᱚᱱ ᱞᱮᱠᱟᱛᱮ ᱫᱚ ᱱᱚᱣᱟ ᱪᱟᱠᱩᱞᱤᱭᱟᱹ ᱜᱮ ᱱᱟᱦᱟᱜ ᱯᱳᱭᱞᱳ ᱚᱞᱚᱜᱚᱜ ᱠᱟᱱᱟ᱾ ᱤᱧᱟᱹᱜ ᱧᱩᱛᱩᱢ ᱫᱚ ᱥᱚᱦᱨᱟᱭ ᱵᱟᱥᱠᱮ, ᱟᱨ ᱟᱹᱞᱤᱧ ᱫᱚ ᱵᱚᱨᱛᱚᱢᱟᱱ ᱡᱟᱦᱮᱨ ᱜᱟᱲ ᱨᱤᱱᱤᱡ ᱡᱤᱨᱟᱹᱣ ᱟᱠᱟᱱ ᱥᱩᱛᱨᱮᱫ ᱞᱤᱧ ᱛᱟᱦᱮᱸ ᱠᱟᱱᱟ᱾ ᱯᱮ ᱚᱞ ᱪᱷᱩᱴᱟᱹᱣ ᱟᱠᱟᱱᱟ ᱯᱮ, ᱱᱚᱣᱟ ᱫᱚ ᱟᱯᱮ ᱛᱮᱜᱮ ᱚᱞ ᱟᱹᱨᱩᱭᱮᱫᱟ ᱯᱮ? ᱦᱳᱭ, ᱟᱞᱮ ᱛᱮᱜᱮ ᱞᱮ ᱚᱞ ᱟᱹᱨᱩᱭᱮᱫᱼᱟ᱾ ᱱᱚᱣᱟ ᱚᱞ ᱠᱚᱫᱚ ᱞᱮ ᱧᱮᱞ ᱠᱮᱜᱼᱟ, ᱡᱚᱠᱷᱚᱱ ᱠᱚ ᱚᱞ ᱟᱠᱟᱜᱼᱟ ᱟᱨ ᱵᱟᱰᱟᱭ ᱠᱮᱜᱼᱟ ᱞᱮ, ᱧᱮᱞ ᱠᱮᱫ ᱠᱚᱣᱟ ᱞᱮ, ᱢᱟᱱᱮ ᱚᱞ ᱠᱚ ᱠᱟᱹᱴᱤᱡ ᱵᱟᱠᱚ ᱜᱟᱱ ᱥᱟᱹᱛ ᱟᱠᱟᱜᱼᱟ᱾ ᱟᱹᱰᱤ ᱠᱟᱹᱴᱤᱡ ᱠᱷᱚᱲᱚ ᱵᱚᱲᱚ ᱜᱮᱠᱚ ᱚᱞ ᱟᱠᱟᱜᱼᱟ᱾ ᱟᱨ ᱟᱵᱚᱣᱟᱜ ᱚᱞ ᱚᱱᱠᱟ ᱟᱹᱰᱤ ᱱᱟᱯᱟᱭ, ᱟᱹᱰᱤ ᱥᱩᱜᱷᱚᱲᱟ᱾ ᱚᱱᱟ ᱠᱚ ᱧᱮᱞ ᱠᱟᱛᱮ ᱟᱞᱮ ᱞᱮ ᱢᱮᱱᱟ, ᱵᱟᱝᱟ, ᱱᱚᱣᱟ ᱫᱚ ᱠᱟᱹᱴᱤᱡ ᱥᱩᱜᱷᱚᱲ ᱥᱟᱺᱦᱤᱡ ᱵᱚᱱ ᱚᱞ ᱦᱚᱪᱚᱭᱟ᱾ ᱚᱱᱟ ᱦᱤᱥᱟᱹᱵ ᱛᱮ ᱟᱞᱮ ᱱᱩᱭ ᱥᱴᱮᱥᱚᱱ ᱥᱩᱯᱟᱨᱤᱱᱴᱮᱱᱰᱮᱱᱴ ᱥᱟᱞᱟᱜ ᱞᱮ ᱜᱟᱞᱢᱟᱨᱟᱣ ᱠᱮᱜᱼᱟ᱾ ᱜᱟᱞᱢᱟᱨᱟᱣ ᱠᱟᱛᱮ ᱩᱱᱤ ᱴᱷᱮᱱ ᱞᱮ ᱢᱮᱛᱟᱭ ᱠᱟᱱᱟ, ᱜᱚᱢᱠᱮ, ᱱᱚᱣᱟ ᱫᱚ ᱟᱵᱚᱣᱟᱜ ᱠᱟᱹᱴᱤᱡ ᱟᱹᱰᱤ ᱱᱟᱯᱟᱭ ᱚᱞ ᱠᱟᱱᱟ, ᱱᱚᱣᱟ ᱫᱚ ᱠᱟᱹᱴᱤᱡ ᱱᱚᱝᱠᱟ ᱚᱞ ᱠᱟᱱᱟ, ᱱᱚᱣᱟ ᱫᱚ ᱴᱷᱤᱠ ᱵᱟᱭ ᱦᱩᱭᱩᱜ ᱠᱟᱱᱟ᱾ ᱱᱚᱣᱟ ᱨᱮᱫᱚ ᱟᱹᱰᱤ ᱜᱟᱱ, ᱟᱹᱰᱤ ᱡᱷᱟᱹᱞ ᱨᱤᱱ, ᱯᱩᱨᱟᱹ ᱫᱤᱥᱚᱢ ᱨᱤᱱ ᱦᱚᱲ ᱠᱚ ᱦᱤᱡᱩᱜᱼᱟ, ᱱᱚᱝᱠᱟ ᱠᱚ ᱧᱮᱞ ᱤᱫᱤ ᱛᱟᱵᱚ ᱞᱮᱠᱷᱟᱱ ᱜᱮ ᱠᱟᱹᱴᱤᱡ ᱴᱷᱤᱠ ᱵᱟᱝ ᱵᱩᱡᱷᱟᱹᱜ ᱠᱟᱱᱟ᱾ ᱚᱱᱟᱛᱮ ᱟᱞᱮ ᱞᱮ ᱱᱚᱣᱟ ᱡᱟᱦᱮᱨ ᱜᱟᱲ ᱠᱚᱢᱤᱴᱤ ᱛᱚᱨᱚᱯ ᱥᱮᱱ ᱠᱷᱚᱱᱟᱜ ᱦᱚᱸ ᱠᱚᱲᱟ ᱠᱚ ᱟᱞᱮ ᱠᱚᱞᱮ ᱡᱚᱴᱟᱣ ᱮᱱᱟ ᱟᱨ ᱱᱚᱣᱟ ᱟᱭᱥᱣᱟ ᱠᱚᱨᱮ ᱞᱮ ᱡᱚᱴᱟᱣ ᱮᱱᱛᱮ ᱟᱫᱚ ᱱᱚᱣᱟ ᱞᱮ ᱥᱩᱫᱷᱟᱹᱨᱮᱜᱼᱟ᱾ ᱱᱚᱣᱟ ᱫᱚ ᱠᱚᱢᱯᱞᱮᱱ ᱫᱟᱲᱮ ᱠᱮᱭᱟ ᱯᱮ, ᱠᱚᱢᱯᱞᱮᱱ ᱠᱟᱛᱮ ᱫᱚᱥᱨᱟ ᱚᱞ ᱟᱹᱨᱩ ᱦᱚᱪᱚ ᱠᱮᱠᱚᱣᱟ ᱯᱮ ᱪᱮᱫᱟᱜ? ᱟᱫᱚ ᱠᱚᱢᱯᱞᱮᱱ ᱠᱟᱛᱮ ᱟᱹᱨᱩ ᱫᱚ ᱟᱫᱚ ᱚᱠᱚᱭ ᱚᱞᱟ? ᱱᱚᱣᱟ ᱢᱟᱛᱚ ᱟᱠᱚᱣᱟᱜ ᱠᱟᱹᱢᱤ ᱠᱟᱱᱟ, ᱟᱠᱚ ᱜᱮᱛᱚ ᱚᱞ ᱦᱚᱲ ᱢᱟ ᱧᱟᱢ ᱠᱮᱠᱚᱣᱟ ᱠᱚ ᱥᱮ ᱵᱟᱠᱚ ᱧᱟᱢ ᱠᱚᱣᱟ ᱠᱚ? ᱚᱱᱠᱟᱱ ᱦᱚᱲ ᱢᱟ ᱵᱟᱠᱚ ᱧᱟᱢᱮᱫ ᱠᱚᱣᱟ᱾ ᱟᱨ ᱚᱞ ᱴᱷᱤᱠ ᱠᱟᱛᱮ ᱠᱚ ᱟᱞᱮ ᱠᱷᱚᱵᱚᱨ ᱠᱚᱞᱮ ᱵᱟᱲᱟᱭ ᱠᱮᱜᱼᱟ, ᱵᱟᱝᱟ ᱱᱚᱣᱟ ᱚᱞ ᱡᱩᱛ ᱠᱟᱜᱼᱟ ᱠᱚ, ᱛᱟᱨᱯᱚᱨ ᱮᱴᱟᱜ ᱥᱮᱱ ᱠᱚ ᱪᱟᱞᱟᱜᱼᱟ᱾ ᱚᱱᱟ ᱠᱚ ᱠᱷᱚᱵᱚᱨ ᱚᱱᱠᱟ ᱞᱮ ᱧᱟᱢ ᱠᱮᱫ ᱠᱷᱟᱹᱛᱤᱨ ᱢᱮᱱᱟᱞᱮ, ᱦᱚᱸ ᱵᱟᱝᱟ, ᱱᱚᱣᱟ ᱫᱚ ᱵᱚᱨᱚᱝ ᱟᱞᱮ ᱛᱮᱜᱮ ᱞᱮ ᱚᱞᱟ, ᱢᱮᱱᱠᱷᱟᱱ ᱟᱹᱰᱤ ᱱᱟᱯᱟᱭ, ᱟᱹᱰᱤ ᱥᱩᱜᱚᱲ, ᱟᱹᱰᱤ ᱥᱤᱵᱤᱞ, ᱢᱟᱱᱮ ᱧᱮᱞ ᱡᱚᱝ ᱛᱮ ᱪᱮᱦᱨᱟ ᱚᱞ ᱢᱮᱱᱟᱜ ᱛᱟᱵᱚᱱᱟ᱾ ᱱᱚᱝᱠᱟᱱ ᱚᱞ ᱫᱚ ᱪᱮᱫᱟᱜ ᱱᱚᱝᱠᱟ ᱵᱚᱱ ᱫᱚᱦᱚᱭᱟ? ᱚᱱᱟᱛᱮ ᱟᱞᱮ ᱫᱚ ᱱᱚᱣᱟ ᱫᱚᱞᱮ ᱚᱞ ᱟᱹᱨᱩ ᱠᱮᱫᱟ᱾ ᱡᱷᱟᱲᱠᱷᱚᱸᱰ ᱨᱟᱡᱽᱡᱚ ᱯᱩᱨᱵᱚ ᱥᱤᱝᱵᱷᱩᱢ ᱡᱮᱞᱟ ᱪᱟᱠᱩᱞᱤᱭᱟᱹ ᱵᱞᱚᱠ ᱨᱮ ᱵᱞᱚᱠ ᱚᱫᱷᱤᱠᱟᱨᱤᱠ ᱢᱤᱫ ᱫᱟᱹᱵᱤ ᱥᱟᱠᱟᱢ ᱠᱚ ᱪᱟᱞ ᱟᱫᱮᱭᱟ᱾ ᱟᱨ ᱱᱚᱣᱟ ᱛᱩᱨᱩᱭ ᱫᱚᱯᱷᱟ ᱫᱟᱹᱵᱤ ᱥᱟᱠᱟᱢ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱪᱟᱠᱩᱞᱤᱭᱟᱹ ᱵᱞᱚᱠ ᱠᱚᱢᱤᱴᱤ ᱯᱟᱦᱴᱟ ᱠᱷᱚᱱ ᱵᱞᱚᱠ ᱚᱫᱷᱤᱠᱟᱨᱤᱠ ᱠᱚ ᱮᱢᱟᱫᱮᱭᱟ ᱢᱮᱱᱛᱮ ᱵᱟᱰᱟᱭᱮᱱᱟ᱾ ᱪᱟᱠᱩᱞᱤᱭᱟᱹ ᱡᱟᱦᱮᱨ ᱜᱟᱲ ᱠᱷᱚᱱ ᱨᱟᱣᱜᱟᱱᱟ ᱢᱤᱪᱷᱤᱞ ᱛᱟᱞᱟᱛᱮ ᱯᱟᱨᱜᱟᱱᱟ ᱢᱟᱦᱟᱞ ᱪᱟᱠᱩᱞᱤᱭᱟᱹ ᱵᱞᱚᱠ ᱚᱫᱷᱤᱠᱟᱨᱤᱠᱟᱜ ᱟᱯᱷᱤᱥ ᱦᱟᱹᱵᱤᱡ ᱠᱚ ᱦᱮᱡ ᱮᱱᱟ ᱢᱮᱱᱛᱮ ᱵᱟᱰᱟᱭ ᱟᱠᱟᱱᱟ᱾ ᱡᱷᱟᱲᱠᱷᱚᱸᱰ ᱯᱚᱱᱚᱛ ᱥᱟᱱᱛᱟᱲᱤ ᱯᱳᱭᱞᱳ ᱨᱟᱡᱽ ᱵᱷᱟᱥᱟ ᱞᱮᱠᱟᱛᱮ ᱢᱟᱱᱱᱚᱛᱟ ᱮᱢ, ᱥᱟᱨᱱᱟ ᱫᱷᱚᱨᱚᱢ ᱠᱚᱞᱚᱢ ᱠᱳᱰ ᱩᱥᱟᱹᱨᱟ ᱪᱟᱹᱞᱩ, ᱡᱷᱟᱲᱠᱷᱚᱸᱰ ᱥᱚᱨᱠᱟᱨᱟᱜ ᱨᱟᱡᱽ ᱥᱛᱚᱨᱤᱭᱚ ᱪᱟᱹᱠᱨᱤ ᱠᱚᱨᱮ ᱵᱚᱦᱟᱞ ᱞᱟᱹᱜᱤᱫ 1832 ᱥᱟᱞ ᱨᱮᱱᱟᱜ ᱠᱷᱚᱛᱤᱭᱟᱱ ᱢᱚᱛᱟᱵᱮᱠ ᱟᱨ ᱥᱛᱷᱟᱱᱤᱭᱚ ᱱᱤᱭᱚᱢ ᱱᱤᱛᱤ ᱠᱚ ᱢᱟᱱᱟᱣ ᱵᱟᱛᱟᱣ ᱠᱟᱛᱮ ᱪᱟᱹᱠᱨᱤ ᱨᱮ ᱵᱚᱦᱟᱞ ᱨᱮᱱᱟᱜ ᱵᱮᱵᱚᱥᱛᱷᱟ ᱠᱚᱨᱟᱣ, ᱟᱵᱚᱣᱟᱜ ᱯᱟᱨᱚᱢᱯᱟᱨᱤᱠ ᱢᱟᱹᱡᱷᱤ ᱯᱟᱨᱜᱟᱱᱟ ᱥᱤᱥᱴᱮᱢ ᱨᱮ ᱵᱚᱦᱟᱞ, ᱥᱟᱱᱟᱢ ᱠᱚ ᱥᱚᱨᱠᱟᱨᱤ ᱞᱮᱠᱟᱛᱮ ᱢᱟᱹᱱ ᱵᱷᱟᱛᱟ ᱮᱢ ᱮᱢᱟᱱᱟᱜ ᱠᱚ ᱤᱫᱤ ᱠᱟᱛᱮ ᱵᱞᱚᱠ ᱟᱫᱷᱤᱠᱟᱨᱤᱠ ᱫᱟᱹᱵᱤ ᱥᱟᱠᱟᱢ ᱠᱚ ᱪᱟᱞ ᱟᱫᱮᱭᱟ᱾ ᱟᱨ ᱱᱚᱣᱟ ᱯᱨᱚᱛᱤᱱᱤᱫᱷᱤᱢᱩᱞᱚᱠ ᱵᱞᱚᱠ ᱰᱮᱯᱩᱴᱮᱥᱚᱱ ᱨᱮ ᱢᱚᱦᱚᱨ ᱨᱮ ᱢᱩᱞᱩᱠ ᱯᱤᱲ ᱯᱟᱨᱜᱟᱱᱟ ᱵᱟᱵᱟ ᱠᱚ ᱥᱟᱶᱛᱮ ᱟᱠᱚᱨᱮᱱ ᱥᱟᱯᱟᱵᱛᱤ ᱠᱚ ᱥᱮᱴᱮᱨ ᱠᱚ ᱛᱟᱦᱮᱸ ᱠᱟᱱᱟ ᱢᱮᱱᱛᱮ ᱵᱟᱰᱟᱭ ᱠᱟᱱᱟ᱾ ᱡᱷᱟᱲᱠᱷᱚᱸᱰ ᱨᱮᱱᱟᱜ ᱯᱩᱨᱵᱚ ᱥᱤᱝᱵᱷᱩᱢ ᱡᱮᱞᱟ ᱪᱟᱠᱩᱞᱤᱭᱟᱹ ᱵᱞᱚᱠ ᱪᱟᱠᱩᱞᱤᱭᱟᱹ ᱠᱷᱚᱱ ᱥᱟᱹᱜᱩᱱ ᱠᱷᱚᱵᱚᱨ ᱨᱮ ᱫᱤᱞᱤᱯ ᱢᱟᱱᱰᱤ᱾ ᱟᱹᱞᱤᱧᱟᱜ ᱧᱩᱛᱩᱢ ᱫᱚ ᱯᱚᱨᱢᱮᱥᱣᱚᱨ ᱢᱟᱱᱰᱤ ᱟᱨ ᱪᱟᱠᱩᱞᱤᱭᱟᱹ ᱛᱚᱨᱚᱯ ᱯᱟᱨᱜᱟᱱᱟ ᱵᱟᱵᱟ᱾ ᱟᱨ ᱛᱮᱦᱮᱧ ᱟᱞᱮ ᱱᱚᱰᱮ ᱵᱤᱰᱤᱳ ᱴᱷᱮᱱ ᱞᱮ ᱦᱮᱡ ᱞᱮᱱ ᱛᱟᱦᱮᱸ ᱠᱟᱱᱟ᱾ ᱟᱨ ᱪᱷᱚ ᱥᱩᱛᱨᱤ ᱜᱮᱭᱟᱯᱚᱱ ᱢᱩᱠᱷᱭᱚᱢᱚᱱᱛᱨᱤ ᱧᱩᱛᱩᱢ ᱛᱮᱞᱮ ᱪᱟᱞ ᱟᱫᱮᱭᱟ᱾ ᱟᱨ ᱟᱞᱮᱭᱟᱜ ᱚᱱᱠᱟ ᱫᱚ ᱪᱷᱚ ᱥᱩᱛᱨᱤ ᱰᱤᱢᱟᱱᱰ ᱨᱮ ᱛᱟᱦᱮᱸ ᱠᱟᱱ ᱛᱟᱵᱚᱱᱟ᱾ ᱯᱨᱚᱛᱷᱚᱢ ᱰᱤᱢᱟᱱᱰ ᱫᱚ ᱢᱮᱱᱟᱜᱼᱟ ᱢᱟᱹᱡᱷᱤ, ᱡᱚᱜᱽ ᱢᱟᱹᱡᱷᱤ, ᱯᱟᱨᱟᱱᱤᱠ, ᱱᱟᱭᱠᱮ, ᱜᱚᱰᱮᱛ, ᱡᱚᱜᱽ ᱢᱟᱹᱡᱷᱤ ᱠᱚ ᱟᱨ ᱯᱤᱲ ᱯᱟᱨᱜᱟᱱᱟ, ᱜᱷᱟᱴ ᱯᱟᱨᱜᱟᱱᱟ, ᱛᱚᱨᱚᱯ ᱯᱟᱨᱜᱟᱱᱟ ᱟᱨ ᱮᱢᱟᱱ ᱮᱢᱟᱱ ᱯᱟᱨᱜᱟᱱᱟ ᱠᱚ ᱡᱚᱛᱚ ᱜᱮ ᱥᱚᱢᱢᱟᱱ ᱨᱟᱥᱤ ᱠᱚ ᱧᱟᱢ ᱢᱟ᱾ ᱫᱚᱥᱟᱨ ᱦᱩᱭᱩᱜ ᱠᱟᱱᱟ ᱡᱷᱟᱲᱠᱷᱚᱸᱰ ᱨᱮ ᱥᱟᱱᱛᱷᱟᱞᱤ ᱵᱷᱟᱥᱟ ᱱᱚᱣᱟ ᱯᱨᱚᱛᱷᱚᱢ ᱨᱟᱡᱽ ᱵᱷᱟᱥᱟ ᱨᱮᱱᱟᱜ ᱴᱷᱟᱶ ᱮ ᱧᱟᱢ ᱢᱟ᱾ ᱛᱮᱥᱟᱨ ᱦᱩᱭᱩᱜ ᱠᱟᱱᱟ ᱱᱚᱰᱮ ᱥᱟᱨᱱᱟ ᱫᱷᱚᱨᱚᱢ ᱠᱚᱞᱚᱢ ᱠᱳᱰ ᱨᱮᱱᱟᱜ ᱢᱟᱱᱱᱚᱛᱟᱭ ᱧᱟᱢ ᱢᱟ᱾ ᱟᱨ ᱡᱷᱟᱲᱠᱷᱚᱸᱰ ᱪᱮᱱᱮᱞ ᱨᱮ ᱡᱟᱦᱟᱸ ᱛᱮ ᱴᱤᱵᱷᱤ ᱪᱮᱱᱮᱞ ᱨᱮ ᱡᱟᱦᱟᱸ ᱛᱮ ᱱᱤᱭᱩᱡᱽ ᱠᱚ ᱮᱢᱮᱜᱼᱟ, ᱚᱱᱟ ᱱᱤᱭᱩᱡᱽ ᱦᱚᱸ ᱥᱟᱱᱛᱷᱟᱞᱤ ᱛᱮ ᱯᱨᱚᱪᱟᱨ ᱯᱨᱚᱥᱟᱨ ᱦᱩᱭᱩᱜ ᱢᱟ, ᱥᱟᱝᱥᱠᱨᱤᱛᱤᱠ ᱠᱟᱨᱡᱚᱠᱨᱚᱢ ᱦᱚᱸ ᱚᱱᱟᱨᱮ ᱩᱪᱷᱟᱹᱱᱚᱜ ᱢᱟ᱾ ᱟᱨ ᱱᱚᱰᱮ ᱵᱟᱦᱨᱤ ᱵᱷᱟᱥᱟ ᱟᱨ ᱵᱟᱦᱨᱤ ᱦᱚᱲᱟᱜ ᱡᱟᱦᱟᱸ ᱱᱤᱭᱩᱠᱛᱤ, ᱚᱱᱟᱞᱮ ᱵᱤᱨᱳᱫᱷᱮᱜᱼᱟ, ᱱᱚᱣᱟ ᱟᱞᱚ ᱦᱩᱭᱩᱜ ᱢᱟ᱾ ᱟᱨ ᱚᱱᱟ ᱥᱟᱶ ᱥᱟᱶᱛᱮ ᱱᱚᱰᱮ 30 ᱠᱷᱟᱹᱛᱤᱭᱟᱱ ᱱᱚᱰᱮ ᱡᱮᱢᱚᱱ ᱥᱛᱷᱟᱱᱤᱭᱚ ᱱᱤᱛᱤ ᱞᱮᱠᱟᱛᱮ ᱱᱚᱰᱮ ᱞᱟᱹᱜᱩᱜ ᱢᱟ᱾ ᱟᱨ ᱱᱚᱣᱟ ᱞᱟᱹᱜᱩ ᱞᱮᱱᱠᱷᱟᱱ ᱵᱟᱦᱨᱮ ᱦᱚᱲ ᱱᱚᱣᱟ ᱢᱤᱫᱴᱟᱝ ᱨᱩᱠᱟᱹᱣ ᱨᱮᱱᱟᱜ ᱢᱤᱫᱴᱟᱝ ᱦᱚᱨ ᱠᱟᱱᱟ, ᱟᱨ ᱵᱟᱝᱠᱷᱟᱱ ᱱᱚᱰᱮ ᱵᱟᱠᱚ ᱨᱩᱠᱟᱹᱜ ᱠᱟᱱᱟ, ᱟᱨ ᱚᱱᱟ ᱟᱞᱮ ᱞᱮ ᱵᱤᱨᱳᱫᱷᱮᱜᱼᱟ᱾ ᱟᱨ ᱱᱚᱣᱟ ᱠᱚ ᱪᱷᱚ ᱥᱩᱛᱨᱤ ᱰᱤᱢᱟᱱᱰ ᱛᱮᱦᱮᱧ ᱞᱮ ᱵᱤᱰᱤᱳ ᱢᱟᱨᱯᱷᱚᱛ ᱛᱮᱞᱮ ᱮᱢ ᱠᱮᱜᱼᱟ᱾ ᱟᱨ ᱵᱤᱰᱤᱳ ᱱᱤᱭᱟᱹ ᱜᱮ ᱟᱥᱣᱟᱥᱚᱱ ᱮ ᱮᱢᱟᱦᱟᱫ ᱞᱮᱭᱟ ᱡᱮ ᱟᱯᱮᱭᱟᱜ ᱠᱷᱚᱵᱚᱨ ᱢᱩᱠᱷᱭᱚᱢᱚᱱᱛᱨᱤ ᱫᱷᱟᱹᱨᱤᱡ ᱤᱧ ᱥᱮᱴᱮᱨᱟ᱾ ᱤᱧᱟᱹᱜ ᱧᱩᱛᱩᱢ ᱫᱚ ᱪᱚᱱᱫᱨᱚ ᱢᱳᱦᱚᱱ ᱢᱟᱱᱰᱤ᱾ ᱟᱹᱞᱤᱧ ᱫᱚ ᱞᱚᱵᱤᱨ ᱫᱤᱥᱚᱢ ᱯᱟᱨᱜᱟᱱᱟ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱨᱤᱱᱤᱡ ᱡᱤᱞᱟ ᱡᱚᱜᱚ ᱯᱟᱨᱜᱟᱱᱟ ᱠᱟᱱᱟᱞᱤᱧ᱾ ᱛᱮᱦᱮᱧ ᱪᱮᱫ ᱵᱟᱠᱷᱨᱟ ᱛᱮ ᱱᱚᱰᱮ ᱦᱮᱡ ᱞᱮᱱᱟ ᱯᱮ ᱵᱤᱰᱤᱳ ᱚᱯᱷᱤᱥ ᱨᱮ? ᱛᱮᱦᱮᱧ ᱵᱤᱰᱤᱳ ᱵᱟᱠᱷᱨᱟ ᱛᱮ ᱱᱚᱰᱮ ᱞᱮ ᱦᱮᱡ ᱞᱮᱱᱟ ᱚᱱᱟ ᱞᱟᱜᱟᱫ ᱛᱮᱜᱮ ᱡᱮ ᱡᱮ ᱢᱟᱹᱡᱷᱤ ᱵᱟᱵᱟ, ᱱᱟᱭᱠᱮ ᱵᱟᱵᱟ, ᱡᱚᱜᱽ ᱢᱟᱹᱡᱷᱤ ᱵᱟᱵᱟ, ᱯᱟᱨᱟᱱᱤᱠ ᱵᱟᱵᱟ, ᱜᱚᱰᱮᱛ ᱵᱟᱵᱟ ᱟᱨ ᱛᱚᱨᱚᱯ ᱯᱟᱨᱜᱟᱱᱟ ᱠᱚ ᱟᱨ ᱞᱚᱵᱤᱨ ᱫᱤᱥᱚᱢ ᱯᱟᱨᱜᱟᱱᱟ, ᱱᱩᱠᱩ ᱠᱚ ᱡᱮᱢᱚᱱ ᱱᱚᱣᱟ ᱥᱚᱢᱢᱟᱱ ᱨᱟᱥᱤ ᱠᱚ ᱧᱟᱢ ᱢᱟᱠᱚ᱾ ᱟᱨ ᱱᱩᱠᱩ ᱱᱚᱣᱟ ᱟᱵᱚᱣᱟᱜ ᱡᱟᱦᱟᱸ ᱧᱩᱛᱩᱢ ᱠᱚ, ᱱᱚᱣᱟ ᱡᱮᱢᱚᱱ ᱡᱷᱟᱲᱠᱷᱚᱸᱰ ᱥᱚᱨᱠᱟᱨᱟᱜ ᱤᱭᱟᱹᱨᱮ ᱱᱚᱣᱟ ᱫᱚᱨᱡᱚᱜ ᱢᱟ ᱢᱮᱱᱛᱮ, ᱟᱨ ᱚᱫᱷᱤᱠᱟᱨ ᱟᱵᱚ ᱯᱟᱦᱪᱟᱱ ᱵᱚ ᱧᱟᱢ ᱢᱟ ᱢᱮᱱᱛᱮ, ᱱᱚᱣᱟ ᱞᱤᱯᱤ ᱵᱚᱫᱚᱜ ᱢᱮᱱᱛᱮ᱾ ᱪᱮᱫ ᱟᱥᱥᱟᱥ ᱮ ᱮᱢᱟᱫ ᱵᱮᱱᱟ ᱠᱚ ᱚᱯᱷᱤᱥ ᱯᱟᱦᱴᱟ ᱠᱷᱚᱱ? ᱚᱯᱷᱤᱥ ᱯᱟᱦᱴᱟ ᱥᱮᱱ ᱠᱷᱚᱱᱟᱜ ᱱᱤᱛᱚᱜ ᱱᱤᱭᱟᱹᱜᱮ ᱵᱤᱰᱤᱳ ᱥᱟᱦᱮᱵᱮ ᱟᱥᱣᱟᱥᱚᱱᱮ ᱮᱢ ᱟᱠᱟᱫᱼᱟ ᱡᱮ ᱤᱧ ᱟᱯᱮᱭᱟᱜ ᱱᱚᱣᱟ ᱡᱟᱦᱟᱸ ᱢᱟᱝ ᱠᱟᱱ ᱛᱟᱯᱮᱭᱟ, ᱤᱧ ᱱᱚᱣᱟᱧ ᱠᱩᱞᱮᱫ ᱛᱟᱯᱮᱭᱟ ᱟᱨ ᱤᱧ ᱟᱥᱟᱭᱟ ᱡᱮ ᱟᱯᱮᱭᱟᱜ ᱱᱚᱣᱟ ᱠᱟᱹᱢᱤ ᱛᱟᱯᱮ ᱥᱚᱯᱷᱚᱞᱚᱜᱼᱟ᱾ ᱦᱟᱯᱮᱱ ᱫᱤᱱ ᱨᱮ ᱠᱟᱹᱢᱤ ᱡᱩᱫᱤ ᱵᱟᱝ ᱡᱚ ᱵᱮᱞᱮᱜᱼᱟ, ᱮᱱᱠᱷᱟᱱ ᱟᱯᱮ ᱪᱮᱫ ᱯᱚᱫᱚᱠᱷᱮᱯ ᱦᱟᱛᱟᱣ ᱟᱯᱮ? ᱟᱞᱮ ᱱᱚᱣᱟ ᱞᱟᱜᱟᱱ ᱛᱮ ᱡᱩᱫᱤ ᱵᱟᱭ ᱞᱟᱹᱜᱩᱜᱼᱟ, ᱵᱟᱭ ᱤᱭᱟᱹᱜᱼᱟ, ᱛᱟᱦᱚᱞᱮ ᱱᱚᱣᱟ ᱞᱟᱜᱟᱱ ᱛᱮ ᱟᱞᱮ ᱱᱚᱣᱟ ᱠᱚ ᱵᱞᱚᱠ ᱪᱷᱮᱛᱨᱚ ᱨᱮ ᱠᱤᱝᱵᱟ ᱟᱨᱚ ᱟᱭᱢᱟ ᱨᱳᱰ ᱨᱟᱥᱛᱟ ᱠᱚᱦᱚᱸ ᱱᱚᱣᱟ ᱞᱟᱜᱟᱱ ᱛᱮᱞᱮ ᱡᱟᱢ ᱫᱟᱲᱮᱭᱟᱜᱼᱟ ᱞᱮ, ᱟᱨ ᱱᱚᱣᱟ ᱚᱫᱷᱤᱠᱟᱨ ᱟᱞᱮ ᱦᱟᱛᱟᱣ ᱠᱟᱛᱮ ᱜᱮᱞᱮ ᱫᱚᱦᱚᱭᱟ ᱱᱚᱣᱟ᱾ ᱫᱟᱜ ᱨᱮᱱᱟᱜ ᱟᱨ ᱢᱤᱫ ᱧᱩᱛᱩᱢ ᱡᱤᱭᱚᱱ᱾ ᱫᱟᱜ ᱨᱮᱱ ᱦᱟᱹᱠᱩ ᱜᱷᱩᱴᱩ ᱨᱮ ᱡᱤᱭᱮᱫ ᱵᱟᱝ ᱠᱚ ᱛᱟᱦᱮᱸ ᱫᱟᱲᱮᱭᱟᱜ ᱞᱮᱠᱟᱜᱮ ᱫᱟᱜ ᱵᱮᱜᱚᱨ ᱵᱟᱧᱪᱟᱜ ᱟᱹᱰᱤ ᱜᱮ ᱢᱩᱥᱠᱤᱞᱟ ᱢᱟᱹᱱᱢᱤ ᱡᱤᱭᱚᱱ ᱨᱮᱦᱚᱸ᱾ ᱟᱫᱚᱢ ᱴᱚᱴᱷᱟ ᱠᱚᱨᱮ ᱟᱹᱰᱤ ᱜᱮ ᱴᱚᱲᱟᱝ ᱜᱮᱭᱟ ᱫᱟᱜ ᱞᱟᱹᱜᱤᱫ ᱟᱹᱰᱤ ᱦᱟᱨᱱᱟᱱᱟᱜ ᱠᱟᱱ ᱟᱨ ᱢᱤᱫ ᱡᱟᱞᱟ ᱰᱷᱮᱠᱚᱡ ᱠᱚᱞ ᱵᱟᱹᱲᱤᱡ ᱞᱮᱱᱠᱷᱟᱱ ᱡᱩᱛ ᱞᱟᱹᱜᱤᱫ ᱢᱤᱥᱛᱨᱤ ᱵᱟᱝ ᱠᱚ ᱧᱟᱯᱟᱢᱟ᱾ ᱥᱚᱨᱠᱟᱨ ᱯᱟᱦᱴᱟ ᱢᱟ ᱮᱠᱟᱞ ᱜᱮ ᱵᱟᱝ ᱠᱚ ᱢᱚᱱᱮᱭᱟ ᱱᱚᱝᱠᱟᱱ ᱚᱠᱛᱚ ᱪᱤᱠᱟᱹᱛᱮᱢ ᱵᱟᱧᱪᱟᱜᱼᱟ ᱧᱩ ᱫᱟᱜ ᱵᱮᱜᱚᱨ᱾ ᱱᱚᱝᱠᱟ ᱜᱮ ᱢᱤᱫ ᱪᱤᱛᱟᱹᱨ ᱯᱩᱨᱵᱚ ᱥᱤᱝᱵᱷᱩᱢ ᱡᱮᱞᱟ ᱪᱟᱠᱩᱞᱤᱭᱟ ᱵᱞᱚᱠ ᱟᱢᱫᱟᱱᱨᱟ ᱟᱛᱩ ᱨᱮ ᱧᱮᱞ ᱟᱠᱟᱱᱟ᱾ ᱛᱮᱦᱮᱧ ᱠᱷᱚᱱ 20-25 ᱫᱤᱱ ᱠᱷᱚᱱ ᱰᱷᱮᱠᱚᱡ ᱠᱚᱞ ᱵᱟᱹᱲᱤᱡ ᱟᱠᱟᱱ ᱨᱮᱦᱚᱸ ᱵᱟᱝ ᱠᱚ ᱡᱩᱛ ᱟᱠᱚ ᱠᱟᱱᱟ᱾ ᱧᱩ ᱞᱟᱹᱜᱤᱫ ᱫᱟᱜ ᱵᱟᱹᱱᱩᱜᱼᱟ, ᱢᱮᱱᱠᱷᱟᱱ ᱰᱚᱵᱷᱟᱜ ᱨᱮ ᱫᱟᱜ ᱴᱚᱵᱟᱣ ᱟᱠᱟᱱᱟ᱾ ᱥᱚᱨᱠᱟᱨ ᱯᱟᱦᱴᱟ ᱡᱚᱛᱚᱢ ᱚᱯᱷᱤᱥ ᱠᱚᱨᱮ ᱞᱟᱹᱞᱤᱥ ᱠᱟᱛᱮ ᱨᱮᱦᱚᱸ ᱞᱩᱛᱩᱨ ᱚᱝᱮᱫ ᱞᱮᱠᱟ ᱠᱚ ᱟᱴᱠᱟᱨᱮᱫ ᱠᱟᱱ ᱪᱚᱝ ᱪᱮᱫ᱾ ᱛᱤᱱᱟᱹᱜ ᱫᱤᱱ ᱱᱚᱝᱠᱟᱱ ᱦᱟᱞᱟᱛ ᱨᱮ ᱛᱟᱦᱮᱱ ᱦᱩᱭᱩᱜ ᱛᱟᱠᱚᱣᱟ, ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱢᱩᱪᱟᱹᱫ ᱦᱟᱹᱵᱤᱡ ᱪᱮᱫ ᱦᱩᱭᱩᱜᱼᱟ, ᱚᱱᱟ ᱦᱚᱸ ᱵᱟᱝ ᱠᱚ ᱟᱭ ᱩᱢᱟᱹᱱ ᱫᱟᱲᱮᱭᱟᱜ ᱠᱟᱱᱟ᱾ ᱵᱩᱡᱷᱟᱹᱜ ᱠᱟᱱᱟ, ᱵᱷᱟᱜᱮ ᱴᱷᱤᱠ ᱞᱩᱛᱩᱨ ᱵᱟᱝ ᱜᱩᱨᱛᱩᱡ ᱞᱮᱠᱷᱟᱱ ᱵᱟᱝ ᱠᱚ ᱠᱟᱹᱢᱤᱭᱟ᱾ ᱰᱷᱮᱠᱚᱡ ᱠᱚᱞ ᱵᱟᱹᱲᱤᱡ ᱟᱠᱟᱱ ᱠᱷᱟᱹᱛᱤᱨ ᱠᱩᱧ ᱛᱤᱥ ᱠᱷᱚᱱ ᱪᱚᱝ ᱵᱟᱝ ᱥᱟᱯᱷᱟ ᱟᱠᱟᱱ ᱨᱮᱦᱚᱸ, ᱚᱱᱟ ᱨᱮᱱᱟᱜ ᱫᱟᱜ ᱧᱩ ᱠᱟᱛᱮᱫ ᱜᱮᱠᱚ ᱠᱷᱮᱢᱟᱣ ᱦᱩᱭᱩᱜ ᱠᱟᱱ ᱛᱟᱠᱚᱣᱟ᱾ ᱪᱟᱠᱩᱞᱤᱭᱟ ᱠᱷᱚᱱ ᱥᱟᱹᱜᱩᱱ ᱠᱷᱚᱵᱚᱨᱤᱭᱟᱹ ᱩᱯᱮᱱᱫᱨᱚᱱᱟᱛᱷ ᱦᱮᱢᱵᱨᱚᱢ᱾ ᱜᱚᱢᱠᱮ, ᱟᱢᱟᱜ ᱧᱩᱛᱩᱢ ᱪᱮᱫ? ᱤᱧᱟᱹᱜ ᱢᱚᱛᱤᱞᱟᱞ ᱴᱩᱰᱩ᱾ ᱟᱨ ᱱᱚᱣᱟ ᱧᱮᱞ ᱠᱮᱫ ᱛᱟᱯᱮᱭᱟᱞᱤᱧ, ᱡᱚᱞ ᱢᱤᱱᱟᱨ ᱴᱟᱜ ᱠᱷᱟᱨᱟᱯ ᱟᱠᱟᱱᱟ, ᱛᱤᱱ ᱫᱤᱱ ᱠᱷᱚᱱ ᱠᱷᱟᱨᱟᱯ ᱟᱠᱟᱱ ᱛᱟᱯᱮᱭᱟ? ᱦᱚᱸ, ᱢᱤᱫ ᱪᱟᱸᱫᱚ ᱠᱷᱚᱱᱟᱜ ᱵᱮᱥᱤ ᱦᱩᱭᱩᱜ ᱠᱟᱱᱟ᱾ ᱟᱨ ᱱᱚᱣᱟ ᱵᱟᱨᱮᱛᱮ ᱜᱚᱵᱷᱢᱮᱱᱴ ᱨᱮᱱ ᱦᱚᱲ ᱠᱚ ᱢᱮᱛᱟᱜ ᱠᱚ ᱛᱟᱦᱮᱸᱫ ᱯᱮ? ᱦᱮᱡ ᱫᱚᱠᱚ ᱦᱮᱡ ᱞᱮᱱᱟ, ᱪᱮᱛᱟ ᱟᱸᱡᱚᱢ ᱞᱮᱫ ᱜᱤᱭᱟᱹᱧ᱾ ᱦᱮᱸ᱾ ᱢᱮᱱᱠᱷᱟᱱ ᱵᱟᱠᱚ ᱥᱟᱨᱟᱣ ᱫᱟᱲᱮ ᱠᱟᱫᱟ, ᱪᱤᱠᱟᱹ ᱠᱟᱫᱟ ᱠᱚ ᱦᱟᱸᱜ, ᱚᱱᱟ ᱥᱚᱴᱷᱤᱠ ᱢᱟ ᱵᱟᱹᱧ ᱞᱟᱹᱭ ᱫᱟᱲᱮᱭᱟᱜ ᱠᱟᱱᱟ᱾ ᱟᱪᱪᱷᱟ, ᱟᱪᱪᱷᱟ᱾ ᱟᱨ ᱱᱤᱛᱚᱜ ᱛᱟᱦᱚᱞᱮ ᱫᱟᱜ ᱧᱩ ᱪᱮᱫ ᱞᱮᱠᱟ ᱟᱱᱟᱴ ᱦᱩᱭᱩᱜ ᱠᱟᱱ ᱛᱟᱯᱮᱭᱟ? ᱫᱟᱜ ᱧᱩ ᱫᱚ ᱱᱤᱛᱚᱜ ᱫᱚ ᱠᱩᱧ ᱠᱚᱨᱮ ᱞᱮ ᱧᱩᱭᱮᱫᱟ ᱟᱞᱮ ᱫᱚ ᱦᱟᱸᱜ᱾ ᱟᱪᱪᱷᱟ᱾ ᱟᱨ ᱛᱤᱥ ᱠᱚᱛᱮ ᱥᱟᱨᱟᱣ ᱟᱯᱮᱭᱟ ᱠᱚ, ᱚᱱᱠᱟ ᱵᱟᱠᱚ ᱞᱟᱹᱭ ᱮᱫᱟ? ᱚᱱᱟ ᱫᱚ ᱦᱟᱸᱜ ᱵᱟᱹᱧ ᱞᱟᱹᱭ ᱫᱟᱲᱮᱭᱟᱜ ᱠᱟᱱᱟ᱾ सर, आपका नाम और डेजिग्नेशन? मैं जिला परिषद का सदस्य जगन्नाथ महतो। अच्छा, आमडांगरा में जो जल मीनार का अभी 15-20 दिन खराब हुई, इसी बारे में क्या आपका जानकारी है? मैं बोलूँगा कि विभाग का, पेयजल विभाग का बहुत आपका, उनका ये ठीक नहीं है, उनको जल्द से जल्द बनाना चाहिए था, लेकिन विभाग का उदासीनता के चलते आज नहीं बना है। मैं विभाग को पहले भी बता चुके हैं कि इनको बढ़िया से बनाया जाए, लेकिन लिपापोती कर बनाया जाता है। पेयजल विभाग का पूरा नेग्लिजेंसी, गाफिलती, आप सब कुछ समझ सकते हैं। ᱞᱟᱹᱭ ᱞᱟᱠᱪᱟᱨ, ᱮᱱᱮᱡ ᱥᱮᱨᱮᱧ ᱡᱚᱜᱟᱣ ᱫᱚᱦᱚ ᱟᱵᱚ ᱟᱹᱫᱤᱵᱟᱹᱥᱤ ᱥᱟᱱᱛᱟᱞ ᱠᱚ ᱟᱹᱰᱤ ᱱᱟᱯᱟᱭ ᱛᱮᱜᱮ ᱵᱚᱱ ᱵᱟᱰᱟᱭᱟ᱾ ᱟᱵᱚᱱᱟᱜ ᱚᱠᱟ ᱞᱮᱠᱟ ᱢᱮᱱᱟᱜ ᱛᱟᱵᱚᱱᱟ, ᱚᱱᱠᱟ ᱮᱴᱟᱜ ᱡᱟᱹᱛᱤ ᱨᱮᱱ ᱠᱚᱣᱟᱜ ᱫᱚ ᱵᱟᱹᱱᱩᱜ ᱛᱟᱠᱚᱣᱟ᱾ ᱡᱷᱟᱲᱠᱷᱚᱸᱰ ᱯᱚᱱᱚᱛ ᱨᱮᱱᱟᱜ ᱜᱳᱰᱰᱟ ᱡᱮᱞᱟ ᱵᱳᱣᱟᱨᱤᱡᱳᱨ ᱵᱞᱚᱠ ᱡᱤᱨᱞᱤ ᱯᱚᱧᱪᱟᱭᱮᱛ ᱡᱤᱨᱞᱤ ᱟᱛᱩ ᱨᱮ ᱯᱟᱨᱚᱢᱮᱱ 19 ᱯᱷᱮᱵᱽᱨᱩᱣᱟᱨᱤ 2022 ᱦᱤᱞᱳᱜ ᱯᱷᱩᱴᱵᱚᱞ ᱠᱷᱮᱞᱳᱰ ᱦᱮᱯᱨᱟᱣ ᱦᱩᱭ ᱥᱟᱹᱛ ᱮᱱᱟ᱾ ᱥᱟᱶ ᱥᱚᱸᱜᱮ ᱛᱮ ᱞᱟᱜᱽᱲᱮ ᱮᱱᱮᱡ ᱦᱮᱯᱨᱟᱣ ᱦᱚᱸ ᱛᱟᱦᱮᱸ ᱠᱟᱱᱟ ᱢᱮᱱᱛᱮ ᱵᱟᱲᱟᱭ ᱟᱠᱟᱱᱟ᱾ ᱞᱟᱜᱽᱲᱮ ᱮᱱᱮᱡ ᱦᱮᱯᱨᱟᱣ ᱨᱮ ᱚᱸᱰᱮ ᱴᱚᱞᱟ ᱠᱚᱨᱮᱱ ᱟᱹᱰᱤ ᱥᱟᱸᱜᱮ ᱫᱚᱞ ᱠᱚ ᱥᱮᱞᱮᱫ ᱞᱮᱱᱟ᱾ ᱯᱷᱩᱴᱵᱚᱞ ᱠᱷᱮᱞᱳᱰ ᱟᱨ ᱞᱟᱜᱽᱲᱮ ᱮᱱᱮᱡ ᱦᱮᱯᱨᱟᱣ ᱱᱟᱯᱟᱭ ᱛᱮ ᱯᱩᱨᱟᱹᱣ ᱞᱟᱹᱜᱤᱫ ᱟᱛᱩ ᱨᱮᱱ ᱠᱚᱲᱟ ᱠᱚᱣᱟᱜ ᱜᱚᱲᱚ ᱥᱚᱯᱚᱦᱚᱫ ᱟᱨ ᱱᱟᱯᱟᱭ ᱵᱮᱵᱚᱥᱛᱷᱟ ᱛᱟᱦᱮᱸ ᱠᱟᱱᱟ᱾ ᱠᱟᱹᱢᱤ ᱦᱚᱨᱟ ᱥᱟᱹᱜᱩᱱ ᱞᱟᱹᱜᱤᱫ ᱱᱮᱣᱛᱟ ᱯᱮᱲᱟ ᱞᱮᱠᱟᱛᱮ ᱥᱮᱴᱮᱨ ᱛᱟᱦᱮᱸ ᱠᱟᱱᱟ ᱵᱩᱨᱮ ᱵᱤᱫᱷᱟᱱ ᱥᱚᱵᱷᱟ ᱨᱮ ᱞᱚᱵᱤᱱ ᱦᱮᱢᱵᱨᱚᱢ ᱨᱮᱱ ᱠᱚᱲᱟ ᱚᱡᱚᱭ ᱠᱩᱢᱟᱨ ᱦᱮᱢᱵᱨᱚᱢ ᱟᱨ ᱯᱚᱧᱪᱟᱭᱮᱛ ᱯᱨᱚᱫᱷᱟᱱ ᱨᱚᱢᱮᱥ ᱥᱚᱨᱮᱱ ᱥᱮᱴᱮᱨ ᱠᱤᱱ ᱛᱟᱦᱮᱸ ᱠᱟᱱᱟ᱾ ᱯᱷᱩᱴᱵᱚᱞ ᱠᱷᱮᱞᱳᱰ ᱨᱮᱱᱟᱜ ᱥᱤᱨᱚᱯᱟ ᱟᱨ ᱞᱟᱜᱽᱲᱮ ᱮᱱᱮᱡ ᱨᱮᱱᱟᱜ ᱥᱤᱨᱚᱯᱟ ᱢᱟᱱᱚᱛᱟᱱ ᱚᱡᱚᱭ ᱠᱩᱢᱟᱨ ᱦᱮᱢᱵᱨᱚᱢᱟᱜ ᱛᱤ ᱛᱮ ᱮᱢ ᱪᱟᱞᱟᱫ ᱠᱚᱣᱟᱭ ᱟᱨ ᱮ ᱥᱟᱨᱦᱟᱣ ᱠᱮᱫ ᱠᱚᱣᱟ᱾ ᱫᱟᱨᱟᱭ ᱠᱟᱱ ᱫᱤᱱ ᱨᱮ ᱟᱨᱦᱚᱸ ᱱᱚᱝᱠᱟ ᱜᱮ ᱠᱟᱹᱢᱤ ᱦᱚᱨᱟ ᱠᱚ ᱚᱨᱟᱢ ᱞᱟᱹᱜᱤᱫ ᱦᱚᱸᱭ ᱩᱫᱽᱜᱟᱹᱣ ᱠᱮᱫ ᱠᱚᱣᱟ ᱢᱮᱱᱛᱮ ᱵᱟᱲᱟᱭ ᱟᱠᱟᱱᱟ᱾ ᱜᱳᱰᱰᱟ ᱠᱷᱚᱱ ᱥᱟᱹᱜᱩᱱ ᱠᱷᱚᱵᱚᱨᱤᱭᱟᱹ ᱫᱤᱱᱮᱥ ᱦᱮᱢᱵᱨᱚᱢ᱾ ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ ᱟᱨ ᱥᱟᱱᱟᱢ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾